ᱠᱟᱹᱦᱱᱤ ᱨᱮᱱᱟᱜ ᱧᱩᱛᱩᱢ ᱮᱯᱮᱢ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱢᱮᱫ ᱫᱟᱜ ᱨᱮ ᱡᱚᱵᱮ ᱠᱟᱛᱮ ᱜᱮ ᱢᱟᱭᱱᱚ ᱫᱚᱭ ᱠᱚᱭᱚᱜ ᱯᱟᱨᱚᱢ ᱠᱮᱫᱟ ᱵᱚᱪᱷᱚᱨ ᱫᱤᱱ ᱨᱮᱭᱟᱜ ᱦᱟᱹᱛᱤ ᱞᱮᱠᱟᱱ ᱯᱚᱨᱚᱵᱽ ᱥᱚᱦᱨᱟᱭ᱾ ᱢᱤᱫ ᱫᱤᱱ ᱦᱚᱸ ᱵᱟᱭ ᱩᱰᱩᱠ ᱞᱮᱱᱟ ᱮᱱᱮᱡ ᱫᱚ᱾ ᱩᱢ ᱦᱤᱞᱳᱜ ᱱᱟᱢᱟᱞ ᱠᱷᱚᱱ ᱠᱚ ᱨᱩᱣᱟᱹᱲ ᱮᱱᱟ᱾ ᱮᱱ ᱦᱤᱞᱳᱜ ᱛᱮᱫ ᱱᱟᱥᱮᱱᱟᱜ ᱮ ᱩᱰᱩᱠ ᱞᱮᱱᱟ, ᱟᱫᱚ ᱵᱟᱝ᱾ ᱟᱛᱳ ᱦᱚᱲ ᱦᱚᱸ ᱢᱟᱭᱱᱚ ᱟᱨ ᱜᱷᱚᱸᱰᱟᱝᱟᱜ ᱠᱟᱹᱭ ᱧᱮᱞᱛᱮ ᱮᱱ ᱦᱤᱞᱳᱜ ᱫᱚ ᱮᱱᱮᱡ ᱦᱚᱸᱠᱚ ᱛᱷᱤᱨ ᱛᱷᱟᱨ ᱞᱮᱫᱟ᱾ ᱢᱟᱭᱱᱚ ᱟᱨ ᱜᱷᱚᱸᱰᱟᱝᱟᱜ ᱫᱩᱞᱟᱹᱲ ᱯᱤᱨᱤᱛ ᱨᱮᱭᱟᱜ ᱠᱟᱛᱷᱟ ᱫᱚ ᱟᱛᱳ ᱥᱟᱱᱟᱢ ᱦᱚᱲ ᱜᱮᱠᱚ ᱵᱟᱰᱟᱭᱟ᱾ ᱟᱹᱠᱤᱱ ᱨᱮᱱ ᱚᱲᱟᱜ ᱦᱚᱲ ᱠᱚ ᱢᱤᱫ ᱛᱷᱚ ᱟᱸᱜᱷᱟᱲ ᱵᱚᱸᱜᱟ ᱨᱮᱜᱮ ᱢᱤᱫ ᱴᱷᱮᱱ ᱠᱟᱹᱠᱤᱱ ᱨᱮᱭᱟᱜ ᱠᱚ ᱜᱟᱞᱢᱟᱨᱟᱣ ᱵᱟᱲᱟᱭᱮᱫ᱾ ᱟᱹᱠᱤᱱ ᱦᱚᱸ ᱚᱱᱟ ᱫᱚᱠᱤᱱ ᱵᱟᱰᱟᱭ ᱟᱠᱟᱫᱟ᱾ ᱥᱚᱨᱦᱟᱭ ᱨᱮᱫᱚ ᱮᱱᱛᱮ ᱚᱦᱚᱡ ᱩᱱ ᱦᱟᱹᱵᱤᱡ ᱠᱚᱜ᱾ ᱪᱟᱠᱚᱞᱛᱟᱹᱲᱤ ᱪᱷᱟᱛᱟ ᱧᱮᱞ ᱠᱤᱱ ᱫᱩᱠᱟᱹᱱᱟ ᱮᱱ ᱥᱮᱨᱢᱟ ᱫᱚ᱾ ᱜᱷᱚᱰᱟᱝ ᱜᱟᱢᱪᱷᱟ ᱛᱟᱭ ᱜᱮ ᱯᱷᱤᱛᱟᱹ ᱞᱮᱠᱟ ᱠᱟᱛᱮ ᱦᱟᱨᱢᱩᱱᱤ ᱛᱟᱭᱮ ᱛᱚᱞ ᱟᱠᱟᱫᱟ ᱟᱨᱮ ᱜᱚᱜ ᱟᱠᱟᱫᱟ᱾ ᱟᱨ ᱢᱟᱭᱱᱚ ᱠᱷᱟᱱ ᱪᱮᱫ ᱵᱟᱦᱟ ᱠᱚᱪᱚᱝ ᱥᱩᱫ ᱨᱮ ᱨᱮᱵᱮᱫ ᱠᱟᱛᱮ ᱟᱹᱰᱤ ᱴᱷᱤᱠᱮ ᱥᱟᱡᱟᱣ ᱟᱠᱟᱱᱟ᱾ ᱪᱷᱟᱛᱟ ᱴᱟᱺᱰᱤ ᱨᱮ ᱟᱹᱠᱤᱱ ᱞᱮᱠᱟᱱ ᱟᱭᱢᱟ ᱠᱩᱲᱤ ᱠᱚᱲᱟ ᱦᱤᱱᱟᱹ ᱱᱤᱭᱟᱹ ᱠᱚ ᱠᱤᱨᱤᱧ ᱮᱯᱮᱢ ᱠᱟᱱᱟ ᱧᱮᱞᱛᱮ ᱢᱟᱭᱱᱚ ᱦᱚᱸ ᱠᱤᱨᱤᱧ ᱮᱯᱮᱢ ᱨᱮᱭᱟᱜ ᱠᱟᱛᱷᱟ ᱜᱷᱚᱸᱰᱟᱝ ᱮ ᱢᱮᱛᱟ ᱫᱮᱭᱟ᱾ ᱜᱷᱚᱸᱰᱟᱝᱟᱜ ᱫᱚ ᱯᱟᱱ ᱵᱮᱜᱚᱨ ᱡᱟᱦᱟᱱᱟᱜ ᱠᱤᱨᱤᱧ ᱮᱯᱮᱢ ᱞᱮᱠᱟᱱ ᱯᱩᱭᱥᱟᱹ ᱫᱚ ᱵᱟᱹᱱᱩᱜ ᱛᱟᱭᱟ᱾ ᱚᱱᱟᱛᱮ ᱟᱠᱚᱣᱟᱜ ᱥᱚᱨᱦᱟᱭ ᱨᱮᱜᱮ ᱟᱹᱠᱤᱱ ᱫᱚᱠᱤᱱ ᱮᱯᱮᱢᱟ ᱢᱮᱱᱛᱮ ᱠᱤᱱ ᱜᱚᱴᱟ ᱠᱮᱫᱟ᱾ ᱪᱷᱟᱛᱟ ᱫᱚᱥᱟᱨ ᱛᱮᱥᱟᱨ ᱛᱮᱜᱮ ᱢᱟᱭᱱᱚ ᱛᱟᱠᱚ ᱫᱚ ᱱᱟᱢᱟᱞ ᱪᱟᱞᱟᱜ ᱠᱚ ᱜᱚᱴᱟ ᱠᱮᱫᱟ᱾ ᱜᱷᱚᱰᱟᱝ ᱫᱚ ᱵᱟᱠᱚ ᱥᱮᱱ ᱚᱪᱚᱣᱟᱭ ᱠᱟᱱᱟ᱾ ᱦᱟᱱᱟ ᱫᱷᱟᱣ ᱩᱱᱤ ᱫᱚ ᱱᱟᱢᱟᱞ ᱴᱟᱠᱟ ᱛᱮ ᱦᱟᱨᱢᱩᱱᱤᱭ ᱠᱤᱨᱤᱧ ᱟᱹᱜᱩ ᱟᱠᱟᱫᱟ᱾ ᱢᱤᱫ ᱯᱩᱭᱥᱟᱹ ᱦᱚᱸ ᱚᱲᱟᱜ ᱨᱮᱫᱚ ᱵᱟᱭ ᱮᱢ ᱟᱠᱟᱫᱟ᱾ ᱚᱱᱟᱛᱮ ᱵᱟᱠᱚ ᱥᱮᱱ ᱚᱪᱚᱣᱟᱭ ᱠᱟᱱᱟ᱾ ᱜᱷᱚᱰᱟᱝ ᱫᱚ ᱟᱹᱰᱤ ᱵᱷᱟᱵᱽᱱᱟ ᱨᱮᱭ ᱯᱟᱲᱟᱣ ᱮᱱᱟ᱾ ᱱᱟᱢᱟᱞ ᱵᱟᱭ ᱥᱮᱱ ᱞᱮᱱᱠᱷᱟᱱ ᱪᱮᱫ ᱴᱟᱠᱟᱛᱮ ᱡᱟᱦᱟᱱᱟᱜ ᱠᱤᱨᱤᱧ ᱠᱟᱛᱮ ᱥᱚᱨᱦᱟᱭ ᱨᱮᱭ ᱮᱢᱟᱭᱟ ᱫᱩᱞᱟᱹᱲ ᱜᱟᱛᱮ ᱛᱟᱭ ᱢᱟᱭᱱᱚ? ᱵᱟᱭ ᱫᱟᱲᱮᱭᱟᱭ ᱠᱷᱟᱱ ᱦᱮᱨᱮᱞ ᱨᱮᱭᱟᱜ ᱢᱩᱨᱟᱹᱫ ᱪᱤᱠᱟᱹᱛᱮᱭ ᱡᱟᱹᱦᱤᱨᱟ? ᱡᱟᱦᱟᱸ ᱞᱮᱠᱟ ᱠᱟᱛᱮ ᱡᱟᱦᱟᱱᱟᱜ ᱜᱮ ᱮᱢᱟᱭ ᱛᱮᱜᱮ ᱦᱩᱭᱩᱜ ᱛᱟᱭᱟ᱾ ᱵᱟᱝ ᱫᱚ ᱠᱷᱟᱸᱫᱩ ᱢᱟᱫᱩ ᱠᱟᱛᱮ ᱱᱟᱢᱟᱞᱮ ᱥᱮᱱᱮᱱ ᱛᱮ ᱵᱟᱝ ᱫᱚ ᱪᱮᱫ ᱛᱮ ᱵᱟᱨᱥᱤᱧ ᱯᱮ ᱢᱟᱦᱟ ᱠᱟᱹᱢᱤ ᱠᱟᱛᱮ ᱜᱮ ᱢᱟᱭᱱᱮ ᱫᱚ ᱨᱩᱣᱟᱹ ᱡᱩᱴᱟᱹᱣ ᱠᱮᱫᱮᱭᱟ᱾ ᱢᱤᱫ ᱪᱟᱸᱫᱚ ᱜᱟᱱ ᱨᱩᱣᱟᱹ ᱠᱟᱛᱮ ᱮᱱᱟᱭ ᱵᱮᱥ ᱟᱠᱟᱱᱟ᱾ ᱨᱩᱣᱟᱹ ᱵᱮᱥ ᱮᱱ ᱨᱮᱦᱚᱸ ᱢᱟᱭᱱᱚ ᱫᱚ ᱢᱟᱭᱱᱚ ᱞᱮᱠᱟ ᱫᱚ ᱟᱫᱚ ᱵᱟᱭ ᱧᱮᱞᱚᱜ ᱠᱟᱱᱟ᱾ ᱟᱹᱰᱤ ᱜᱮᱭ ᱡᱩᱠᱷᱢᱤ ᱟᱠᱟᱱᱟ᱾ ᱵᱷᱟᱜᱮ ᱧᱚᱜ ᱛᱮ ᱟᱹᱣᱨᱤᱭ ᱫᱟᱲᱮᱜ ᱛᱮᱜᱮ ᱥᱚᱨᱦᱟᱭ ᱦᱚᱸ ᱥᱮᱴᱮᱨᱮᱱ ᱠᱷᱟᱱ ᱚᱲᱟᱜ ᱨᱩᱣᱟᱹᱲ ᱠᱚ ᱜᱚᱴᱟ ᱠᱮᱫᱟ᱾ ᱩᱱᱠᱩ ᱫᱚ ᱟᱢᱵᱟᱵᱟᱹᱥᱭᱟᱹ ᱯᱟᱨᱚᱢ ᱠᱟᱛᱮ ᱢᱤᱫᱴᱟᱝ ᱨᱤᱦᱤᱴ ᱫᱤᱱ ᱨᱮᱠᱚ ᱥᱚᱨᱦᱟᱭᱚᱜᱼᱟ᱾ ᱨᱩᱣᱟᱹᱲᱚᱜ ᱫᱤᱱ ᱨᱮ ᱢᱟᱭᱱᱚ ᱫᱚ ᱥᱚᱨᱦᱟᱭ ᱨᱮ ᱜᱷᱚᱰᱟᱝ ᱪᱮᱫ ᱮ ᱮᱢᱟᱭᱟ ᱟᱨ ᱪᱮᱫ ᱛᱮᱭ ᱮᱢᱟᱭᱟ, ᱚᱱᱟ ᱩᱭᱦᱟᱹᱨ ᱛᱮᱭ ᱠᱟᱹᱦᱩᱞ ᱵᱟᱹᱦᱩᱞ ᱟᱠᱟᱱᱟ᱾ ᱴᱟᱠᱟ ᱯᱩᱭᱥᱟᱹ ᱵᱟᱹᱱᱩᱜ ᱛᱟᱭᱟ᱾ ᱮᱸᱜᱟᱛ ᱴᱷᱮᱱ 2-3 ᱴᱟᱠᱟᱭ ᱦᱟᱛᱟᱣ ᱠᱮᱫᱟ, ᱪᱮᱫ ᱪᱚᱝ ᱮ ᱠᱤᱨᱤᱧ ᱡᱚᱝᱟ ᱚᱱᱟ ᱪᱷᱚᱞᱱᱟ ᱛᱮ᱾ ᱩᱢ ᱦᱤᱞᱳᱜ ᱠᱚ ᱨᱩᱣᱟᱹᱲ ᱮᱱᱟ᱾ ᱟᱛᱳ ᱥᱮᱴᱮᱨᱚᱜ ᱛᱮ ᱫᱚᱠᱚ ᱧᱩᱦᱩᱢ ᱜᱚᱫ ᱮᱱᱟ᱾ ᱵᱮᱨ ᱛᱟᱦᱮᱱ ᱠᱷᱚᱱ ᱜᱮ ᱜᱷᱚᱰᱟᱝ ᱫᱚ ᱦᱤᱱᱟᱹ ᱱᱤᱭᱟᱹ ᱠᱟᱹᱢᱤ ᱡᱚᱦᱚᱲ ᱨᱮᱜᱮ ᱢᱤᱫ ᱫᱷᱟᱣ ᱠᱟᱛᱮ ᱫᱚᱭ ᱠᱚᱭᱚᱜ ᱮᱫ ᱜᱮᱭᱟ᱾ ᱵᱟᱭ ᱧᱮᱞ ᱧᱟᱢᱮᱫ ᱠᱚᱣᱟ᱾ ᱚᱱᱟᱛᱮ ᱧᱩᱦᱩᱢ ᱧᱚᱜ ᱫᱚ ᱠᱩᱞᱦᱤ ᱯᱤᱸᱰᱟᱹ ᱨᱮ ᱫᱩᱲᱩᱵ ᱠᱟᱛᱮ ᱜᱮ ᱵᱟᱝ ᱩᱭᱦᱟᱹᱨᱟᱜ ᱠᱟᱛᱷᱟ ᱠᱚᱭ ᱩᱭᱦᱟᱹᱨ ᱵᱟᱲᱟᱭᱮᱫᱟ᱾ ᱩᱱ ᱛᱮᱜᱮ ᱧᱩᱛᱟᱹᱛ ᱛᱟᱞᱟ ᱛᱟᱞᱟᱛᱮ ᱢᱟᱭᱱᱚ ᱛᱟᱠᱚ ᱠᱚ ᱯᱟᱨᱚᱢᱮᱱᱟ᱾ ᱧᱮᱞ ᱠᱮᱫ ᱠᱚᱣᱟᱭ᱾ ᱢᱟᱭᱱᱚ ᱫᱚ ᱴᱩᱴᱩᱨᱤ ᱠᱟᱛᱮ ᱪᱤᱨᱜᱟᱹᱞ ᱪᱤᱨᱜᱟᱹᱞ ᱛᱟᱲᱟᱢᱮ ᱧᱮᱞ ᱠᱮᱫᱮᱭᱟ᱾ ᱱᱤᱛᱚᱝ ᱜᱮ ᱡᱟᱦᱟᱸ ᱠᱚ ᱠᱟᱛᱷᱟᱭ ᱩᱭᱦᱟᱹᱨᱮᱫ ᱛᱟᱦᱮᱸᱫ, ᱚᱱᱟ ᱠᱚᱫᱚ ᱚᱠᱟ ᱦᱚᱸ ᱵᱟᱝ ᱠᱟᱱᱟ᱾ ᱚᱱᱟᱛᱮ ᱢᱚᱱᱮᱨᱮ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱪᱮᱫ ᱞᱮᱠᱟ ᱠᱟᱛᱮ ᱥᱚᱨᱦᱟᱭ ᱠᱤᱱ ᱯᱟᱨᱚᱢᱟ, ᱚᱱᱟ ᱠᱚ ᱢᱤᱫ ᱜᱷᱟᱹᱲᱤ ᱛᱮᱭ ᱜᱚᱴᱟ ᱜᱚᱫ ᱠᱮᱫᱟ᱾ ᱠᱩᱞᱦᱤ ᱨᱮ ᱮᱱᱮᱡ ᱠᱚ ᱩᱢᱡᱷᱟᱹᱣ ᱜᱚᱫ ᱟᱠᱟᱱᱟ᱾ ᱢᱟᱭᱱᱚ ᱫᱚ ᱟᱹᱣᱨᱤᱭ ᱚᱰᱚᱠᱚᱜᱼᱟ᱾ ᱜᱚᱰᱟᱝ ᱫᱚ ᱡᱳᱨ ᱡᱳᱨ ᱛᱮ ᱟᱹᱰᱤ ᱞᱮᱠᱟᱭ ᱦᱟᱦᱟᱞ ᱵᱟᱲᱟᱭᱮᱫᱟ᱾ ᱦᱟᱦᱟᱞ ᱨᱮᱜᱮ ᱡᱟᱹᱱᱤᱡ ᱤᱥᱟᱹᱨᱟ ᱛᱟᱹᱠᱤᱱ ᱫᱚ᱾ ᱢᱤᱫ ᱜᱷᱟᱹᱲᱤ ᱛᱟᱭᱱᱚᱢ ᱢᱟᱭᱱᱚᱭ ᱚᱰᱚᱠ ᱦᱮᱡ ᱮᱱᱟ᱾ ᱟᱛᱳ ᱨᱮᱱ ᱥᱟᱱᱟᱢ ᱜᱮᱠᱚ ᱵᱟᱰᱟᱭᱟ ᱩᱱᱠᱤᱱᱟᱜ ᱮᱯᱮᱢ ᱪᱟᱯᱟᱞ ᱦᱩᱭᱩᱜ ᱨᱮᱭᱟᱜ ᱠᱟᱛᱷᱟ ᱫᱚ, ᱟᱨ ᱚᱱᱟ ᱫᱚ ᱮᱱ ᱦᱤᱞᱳᱜ ᱜᱮ᱾ ᱚᱱᱟᱛᱮ ᱪᱮᱫ ᱠᱤᱱ ᱮᱯᱮᱢᱟ, ᱚᱱᱟ ᱧᱮᱞ ᱞᱟᱹᱜᱤᱫ ᱮᱱᱮᱡ ᱦᱚᱸᱠᱚ ᱛᱷᱤᱨ ᱦᱟᱛᱟᱲ ᱮᱱᱟ᱾ ᱧᱮᱞ ᱠᱮᱫ ᱫᱚᱠᱚ ᱢᱟᱭᱱᱚ ᱫᱚᱭ ᱮᱢᱚᱜ ᱠᱟᱱᱟ ᱦᱟᱨᱢᱩᱱᱤ ᱜᱚᱜᱚ ᱞᱟᱹᱜᱤᱫ᱾ ᱦᱟᱨᱛᱟ ᱨᱮᱭᱟᱜ ᱯᱷᱤᱛᱟᱹ᱾ ᱟᱨ ᱜᱷᱚᱰᱟᱝ ᱫᱚᱭ ᱮᱢᱚᱜ ᱠᱟᱱᱟ ᱵᱚᱦᱚᱜ ᱵᱟᱦᱟ, ᱪᱟᱣᱨᱤᱡ ᱟᱨ ᱥᱩᱞᱟᱹᱠ᱾ ᱟᱹᱠᱤᱱ ᱴᱷᱮᱱ ᱫᱚ ᱫᱩᱠ ᱨᱮᱭᱟᱜ ᱠᱟᱱ ᱨᱮᱦᱚᱸ, ᱟᱹᱠᱤᱱᱟᱜ ᱮᱯᱮᱢ ᱪᱟᱯᱟᱞ ᱧᱮᱞ ᱠᱟᱛᱮ ᱚᱠᱚᱭ ᱦᱚᱸ ᱞᱟᱸᱫᱟ ᱫᱚ ᱵᱟᱠᱚ ᱥᱟᱢᱲᱟᱣ ᱫᱟᱲᱮᱭᱟᱫᱟ᱾ ᱮᱱᱛᱮ ᱜᱷᱚᱰᱟᱝ ᱫᱚ ᱯᱷᱤᱛᱟᱹ ᱫᱚᱭ ᱪᱤᱠᱟᱹᱭᱟ? ᱦᱟᱨᱢᱩᱱᱤ ᱢᱟ ᱵᱟᱹᱱᱩᱜ ᱛᱟᱭ᱾ ᱚᱱᱟ ᱟᱹᱠᱷᱨᱤᱧ ᱠᱟᱛᱮ ᱜᱮᱛᱚ ᱵᱚᱦᱚᱜ ᱵᱟᱦᱟ ᱮᱢᱟᱱ ᱫᱚᱭ ᱦᱟᱛᱟᱣ ᱟᱠᱟᱫ᱾ ᱟᱨ ᱵᱚᱦᱚᱜ ᱵᱟᱦᱟ ᱮᱢᱟᱱ ᱫᱚ ᱢᱟᱭᱱᱚ ᱫᱚᱭ ᱪᱤᱠᱟᱹᱭᱟ? ᱵᱚᱦᱚᱜ ᱩᱵ ᱢᱟ ᱡᱚᱛᱚ ᱧᱩᱨᱦᱟᱹ ᱪᱟᱵᱟ ᱟᱠᱟᱱ ᱛᱟᱭ ᱨᱩᱣᱟᱹᱛᱮ᱾ ᱧᱮᱧᱮᱞ ᱠᱚᱫᱚ ᱫᱚᱢᱮ ᱠᱚ ᱞᱟᱸᱫᱟ ᱠᱮᱫ ᱠᱷᱟᱱ ᱢᱟᱭᱱᱚ ᱦᱚᱸ ᱞᱟᱡᱟᱣ ᱛᱮ ᱨᱟᱜ ᱜᱮ ᱩᱰᱩᱠ ᱮᱱ ᱛᱟᱭᱟ᱾ ᱨᱟᱜ ᱨᱟᱜ ᱛᱮ ᱚᱲᱟᱜ ᱮ ᱵᱚᱞᱚᱭᱮᱱᱟ᱾ ᱟᱫᱚ ᱵᱟᱭ ᱩᱰᱩᱠ ᱞᱮᱱᱟ ᱚᱲᱟᱜ ᱠᱷᱚᱱ ᱥᱚᱨᱦᱟᱭ ᱵᱷᱳᱨ᱾